ᱜᱟᱛᱮ ᱠᱚ, ᱱᱤᱭᱟᱹ ᱫᱷᱟᱹᱨᱛᱤ ᱨᱮ ᱟᱭᱢᱟ ᱞᱮᱠᱟᱱ ᱦᱚᱲ ᱢᱮᱱᱟᱜ ᱠᱚᱣᱟ ᱟᱨ ᱟᱭᱢᱟ ᱞᱮᱠᱟᱱ ᱫᱷᱟᱹᱨᱛᱤ ᱨᱮ ᱟᱭᱢᱟ ᱞᱮᱠᱟᱱ ᱱᱤᱭᱚᱢ ᱟᱨ ᱯᱟᱞᱚᱱ ᱢᱮᱱᱟᱜᱼᱟ᱾ ᱛᱚ ᱚᱱᱠᱟᱱ ᱜᱮ ᱠᱩᱪ ᱢᱤᱫᱴᱮᱡ ᱠᱷᱟᱥ ᱟᱵᱚ ᱟᱹᱫᱤᱵᱟᱹᱥᱤ ᱨᱮᱱ, ᱡᱟᱦᱟᱸ ᱫᱚᱵᱚᱱ ᱵᱟᱲᱟᱭ ᱜᱮᱭᱟ, ᱥᱚᱵᱥᱮ ᱵᱚᱲᱮ ᱵᱞᱚᱜᱟᱨ ᱥᱴᱟᱨ ᱞᱚᱵᱚ ᱦᱟᱸᱥᱫᱟ ᱮᱱ ᱞᱚᱵᱚ ᱫᱟ, ᱩᱱᱤ ᱚᱱᱠᱟᱱᱟᱜ ᱡᱟᱭᱜᱟ ᱨᱮ ᱪᱟᱞᱟᱣ ᱠᱟᱱ ᱛᱟᱵᱚᱱᱟ, ᱚᱱᱠᱟᱱ ᱰᱨᱟᱭᱵᱷᱤᱝ ᱥᱛᱷᱟᱱ ᱨᱮ ᱪᱟᱞᱟᱣ ᱠᱟᱱ ᱛᱟᱵᱚᱱᱟ, ᱡᱟᱦᱟᱸ ᱫᱚ ᱦᱚᱲ ᱜᱚᱡ ᱠᱟᱛᱮ ᱵᱟᱠᱚ ᱛᱚᱯᱟᱭᱮᱫ ᱠᱚᱣᱟ ᱮᱱᱰ ᱦᱚᱲ ᱜᱚᱡ ᱠᱟᱛᱮ ᱢᱚᱡᱽ ᱛᱮ ᱥᱩᱨᱚᱠᱥᱤᱛ ᱠᱚ ᱫᱚᱦᱚᱭᱮᱫ ᱠᱚᱣᱟ ᱟᱨ ᱩᱱᱠᱩᱣᱟᱜ ᱡᱟᱝ ᱠᱚ, ᱦᱚᱲᱢᱚ ᱠᱚ ᱦᱟᱢᱮᱥᱟ ᱥᱟᱯᱷᱟᱭᱮᱫ ᱠᱚᱣᱟ ᱠᱚ ᱟᱨ ᱠᱚ ᱧᱮᱞ ᱵᱟᱲᱟᱭᱮᱫ ᱠᱚᱣᱟ᱾ ᱛᱚ ᱫᱮᱞᱟ ᱞᱚᱵᱚ ᱦᱟᱸᱥᱫᱟᱣᱟᱜ ᱟᱲᱟᱝ ᱛᱮᱜᱮ ᱵᱚᱱ ᱟᱸᱡᱚᱢᱟ ᱟᱹᱠᱷᱤᱨ ᱚᱠᱟ ᱞᱮᱠᱟᱱᱟᱜ ᱡᱟᱭᱜᱟ ᱠᱟᱱᱟ ᱟᱨ ᱚᱠᱟᱨᱮ ᱪᱟᱞᱟᱣ ᱠᱟᱱ ᱛᱟᱵᱚᱱᱟ ᱟᱨ ᱪᱮᱫ ᱞᱮᱠᱟᱱᱟᱜ ᱠᱟᱱ ᱛᱟᱭᱟ ᱟᱨ ᱟᱹᱠᱷᱤᱨ ᱪᱮᱫᱟᱜ ᱱᱤᱝᱠᱟᱹ ᱦᱚᱲ ᱜᱚᱡ ᱠᱟᱛᱮ ᱠᱚ ᱫᱚᱦᱚᱭᱮᱫ ᱠᱚ, ᱩᱱᱠᱩᱣᱟᱜ ᱡᱟᱝ ᱠᱚᱠᱚ ᱫᱚᱦᱚᱭᱮᱫ ᱠᱟᱱ ᱠᱚ, ᱴᱷᱤᱠ ᱜᱮᱭᱟ᱾ ᱛᱚ ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱞᱮᱜᱮ᱾ ᱜᱚᱡ ᱯᱚᱨᱮ ᱟᱵᱚᱣᱟᱜ ᱦᱚᱲᱢᱚ ᱪᱮᱫ ᱞᱮᱠᱟ ᱛᱟᱦᱮᱱᱟ, ᱟᱵᱚᱣᱟᱜ ᱡᱟᱝ ᱪᱮᱫ ᱞᱮᱠᱟ ᱦᱟᱥᱟ ᱨᱮ ᱢᱮᱥᱟᱜᱼᱟ, ᱵᱟᱵᱚ ᱧᱮᱞᱟ᱾ ᱵᱟᱴ ᱤᱧ ᱱᱤᱛᱚᱝ ᱡᱟᱦᱟᱸ ᱴᱷᱮᱱ ᱢᱤᱱᱟᱹᱧᱟ, ᱮᱠᱪᱩᱭᱮᱞ ᱨᱮ ᱴᱚᱨᱚᱡᱟ, ᱫᱚ ᱞᱮᱱᱰ ᱚᱯᱷ ᱰᱮᱰ᱾ ᱛᱚ ᱞᱮᱱᱰ ᱚᱯᱷ ᱰᱮᱰ ᱫᱚ ᱱᱚᱣᱟ ᱠᱷᱟᱹᱛᱤᱨ ᱠᱚ ᱢᱮᱛᱟᱜᱟᱜᱼᱟ, ᱪᱮᱫᱟᱜ ᱥᱮ ᱱᱚᱰᱮ ᱦᱚᱲ ᱜᱚᱡ ᱯᱚᱨᱮ ᱫᱚ ᱚᱲᱟᱜ ᱨᱮᱠᱚ ᱫᱚᱦᱚ ᱠᱚᱣᱟ᱾ ᱚᱲᱟᱜ ᱯᱚᱨᱮ ᱪᱮᱫ ᱞᱮᱠᱟ ᱵᱷᱟᱸᱰᱟᱱ ᱦᱩᱭᱩᱜᱼᱟ, ᱵᱷᱟᱸᱰᱟᱱ ᱯᱚᱨᱮ ᱦᱚᱸ ᱟᱹᱜᱩ ᱠᱟᱛᱮ ᱱᱚᱝᱠᱟ ᱫᱷᱤᱨᱤ ᱨᱮᱠᱚ ᱫᱚᱦᱚ ᱠᱚᱣᱟ᱾ ᱟᱨ ᱚᱲᱟᱜ ᱨᱮ ᱪᱮᱫ ᱞᱮᱠᱟ ᱠᱚ ᱫᱚᱦᱚ ᱠᱚᱣᱟ, ᱚᱱᱟ ᱵᱷᱤᱰᱤᱭᱳ ᱢᱟᱧ ᱫᱮᱠᱷᱟᱣ ᱟᱠᱟᱫᱼᱟ, ᱧᱮᱞ ᱯᱮ ᱱᱟᱦᱟᱜ᱾ ᱟᱨ ᱚᱠᱟ ᱞᱮᱠᱟ ᱮᱠᱪᱩᱭᱮᱞ ᱨᱮ ᱱᱚᱰᱮ ᱵᱷᱟᱸᱰᱟᱱ ᱦᱩᱭᱩᱜᱼᱟ, ᱚᱱᱟ ᱵᱷᱤᱰᱤᱭᱳ ᱦᱚᱸ ᱱᱟᱦᱟᱜ ᱤᱧ ᱯᱚᱠᱟᱣ ᱟᱠᱟᱫᱼᱟ, ᱧᱮᱞ ᱯᱮ᱾ ᱟᱨ ᱱᱚᱰᱮ ᱛᱟᱯᱚᱨᱮ ᱟᱹᱜᱩ ᱠᱟᱛᱮ ᱡᱟᱦᱟᱸ ᱱᱚᱣᱟ ᱫᱚ ᱥᱴᱳᱱ ᱜᱨᱮᱵᱷ ᱠᱟᱱᱟ, ᱱᱩᱠᱩᱣᱟᱜ ᱫᱚ ᱢᱚᱬᱮ ᱯᱨᱚᱠᱟᱨ ᱜᱨᱮᱵᱷ ᱛᱟᱦᱮᱱᱟ᱾ ᱞᱟᱭᱤᱠ ᱱᱚᱝᱠᱟ ᱫᱷᱤᱨᱤ ᱵᱷᱤᱛᱤᱨ ᱨᱮ ᱵᱷᱩᱜᱟᱹᱜ ᱠᱟᱜᱼᱟ ᱠᱚ ᱟᱨ ᱱᱚᱰᱮ ᱟᱠᱚᱨᱮᱱ ᱡᱟᱦᱟᱸ ᱛᱤᱱᱟᱹᱜ ᱟᱠᱚ ᱵᱚᱝᱥᱚ ᱨᱮᱱ ᱦᱚᱲ ᱠᱚ ᱜᱩᱡᱩᱜᱼᱟ, ᱱᱚᱰᱮ ᱠᱚ ᱫᱚᱦᱚ ᱠᱚᱣᱟ᱾ ᱛᱟᱯᱚᱨᱮ ᱛᱟᱞᱟ ᱛᱟᱞᱟ ᱨᱮ ᱚᱰᱚᱠ ᱠᱟᱛᱮ ᱠᱚ ᱥᱟᱯᱷᱟ ᱵᱟᱲᱟ ᱠᱚᱣᱟ, ᱟᱨᱦᱚᱸ ᱠᱚ ᱥᱟᱢᱵᱟᱣ ᱠᱚᱣᱟ, ᱧᱮᱞ ᱥᱟᱱᱟ ᱠᱚᱣᱟ, ᱧᱮᱞ ᱠᱚᱣᱟ ᱠᱚ᱾ ᱱᱩᱠᱩ ᱫᱚ ᱡᱟᱦᱟᱸᱭ ᱜᱩᱡᱩᱜᱼᱟ ᱱᱚᱰᱮ, ᱩᱱᱠᱩ ᱫᱚ ᱢᱟᱱᱮ ᱛᱚᱯᱟᱭᱟ, ᱨᱟᱯᱟᱜ ᱵᱟᱠᱚ ᱨᱟᱯᱟᱜ ᱠᱚᱣᱟ, ᱡᱟᱦᱟᱸ ᱞᱮᱠᱟ ᱢᱟᱲᱟᱝ ᱤᱧ ᱞᱟᱹᱭ ᱟᱠᱟᱫᱼᱟ᱾ ᱛᱚ ᱟᱹᱰᱤ ᱰᱤᱯᱷᱟᱨᱮᱱᱴ ᱢᱟᱱᱮ ᱠᱟᱞᱪᱟᱨ ᱢᱮᱱᱟᱜᱼᱟ᱾ ᱟᱨ ᱱᱚᱰᱮ ᱧᱮᱞ ᱯᱮ ᱛᱤᱱᱟᱹᱜ ᱰᱷᱮᱨ ᱵᱚᱦᱚᱜ ᱢᱮᱱᱟᱜᱼᱟ᱾ ᱛᱚ ᱚᱱᱟ ᱵᱟᱨᱮ ᱛᱮᱜᱮ ᱛᱮᱦᱮᱧ ᱵᱚᱱ ᱨᱚᱯᱚᱲᱟ, ᱡᱟᱦᱟᱸ ᱞᱮᱠᱟ ᱠᱟᱹᱴᱤᱡ ᱜᱤᱫᱽᱨᱟᱹ ᱠᱚ ᱜᱩᱡᱩᱜ ᱠᱷᱟᱱ ᱫᱟᱨᱮ ᱵᱷᱤᱛᱤᱨ ᱨᱮᱠᱚ ᱫᱚᱦᱚ ᱠᱚᱣᱟ, ᱢᱟᱨᱟᱝ ᱦᱚᱲ ᱫᱚ ᱫᱷᱤᱨᱤ ᱵᱷᱤᱛᱤᱨ ᱨᱮᱠᱚ ᱫᱚᱦᱚ ᱠᱚᱣᱟ᱾ ᱛᱚ ᱱᱚᱰᱮ ᱛᱤᱱᱟᱹᱜ ᱴᱤ ᱴᱟᱭᱤᱯ ᱨᱮᱭᱟᱜ ᱜᱨᱮᱵᱷ ᱢᱮᱱᱟᱜᱼᱟ, ᱡᱟᱦᱟᱸ ᱞᱮᱠᱟ ᱢᱚᱬᱮ ᱜᱚᱴᱟᱝ, ᱡᱚᱛᱚ ᱵᱚᱱ ᱧᱮᱞ ᱪᱟᱵᱟᱭᱟ ᱟᱨ ᱱᱩᱠᱩᱣᱟᱜ ᱠᱟᱞᱪᱟᱨ ᱠᱟᱹᱴᱤᱡ ᱵᱚᱱ ᱵᱩᱡᱷᱟᱹᱣᱟ, ᱪᱮᱫᱟᱜ ᱱᱩᱠᱩ ᱠᱚ ᱱᱚᱝᱠᱟᱭᱮᱫᱼᱟ᱾ ᱛᱚ ᱜᱟᱛᱮ ᱠᱚ, ᱧᱮᱞ ᱠᱮᱫᱟ ᱯᱮ ᱟᱡᱤᱵ ᱥᱟ ᱦᱚᱲ, ᱟᱡᱤᱵ ᱥᱟ ᱫᱮᱥ, ᱟᱡᱤᱵ ᱥᱟ ᱫᱩᱱᱤᱭᱟ ᱨᱮ ᱞᱚᱵᱚ ᱦᱟᱸᱥᱫᱟ ᱫᱟᱭ ᱪᱟᱞᱟᱣ ᱠᱟᱱᱟ᱾ ᱠᱟᱹᱵᱷᱤ ᱠᱟᱹᱵᱷᱤ ᱠᱟᱨ ᱱᱤᱛ ᱫᱷᱟᱹᱵᱤᱡ ᱟᱵᱚ ᱟᱹᱫᱤᱵᱟᱹᱥᱤ ᱥᱟᱱᱛᱟᱲ ᱯᱟᱥᱮᱡ ᱠᱟᱹᱦᱤ ᱜᱟᱱ ᱦᱚᱲ ᱠᱚ ᱧᱮᱞ ᱠᱟᱫᱟ ᱭᱟ ᱵᱟᱠᱚ ᱧᱮᱞ ᱠᱟᱫᱟ, ᱞᱮᱠᱤᱱ ᱟᱵᱚᱨᱮᱱ ᱥᱩᱯᱟᱨ ᱥᱴᱟᱨ ᱞᱚᱵᱚ ᱦᱟᱸᱥᱫᱟ ᱤᱭᱩᱴᱩᱵᱽ ᱨᱮ ᱠᱟᱹᱢᱤ ᱠᱟᱹᱢᱤ ᱛᱮ ᱱᱤᱛᱟᱜ ᱟᱵᱚ ᱵᱤᱱᱟᱹ ᱧᱮᱞ ᱡᱟᱭᱜᱟ ᱧᱮᱞ ᱦᱚᱪᱚᱭᱮᱫ ᱵᱚᱱᱟ᱾ ᱛᱚ ᱞᱚᱵᱚ ᱦᱟᱸᱥᱫᱟᱣᱟᱜ ᱪᱮᱱᱮᱞ ᱥᱟᱯᱳᱨᱴ ᱛᱟᱵᱚᱱ ᱯᱮ, ᱠᱷᱩᱵ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱥᱟᱶᱛᱮ ᱤᱧᱟᱹᱜ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱳᱠᱮ᱾